ᱡᱚᱦᱟᱨ ᱜᱮ, ᱥᱟᱹᱜᱩᱱ ᱥᱮᱛᱟᱜ᱾ ᱛᱮᱦᱮᱧ ᱫᱚ ᱠᱟᱱᱴᱷᱟᱲ ᱵᱤᱞᱤ ᱠᱟᱱᱟ, ᱠᱟᱱᱴᱷᱟᱲ ᱵᱤᱞᱤ ᱡᱚᱢ ᱦᱩᱭᱩᱜᱼᱟ ᱱᱟᱥᱛᱟ ᱨᱮ᱾ ᱤᱧ ᱵᱚᱜᱚᱡ ᱞᱮᱜᱮ ᱱᱤᱛᱚᱜ ᱫᱚ᱾ ᱟᱹᱰᱤ ᱢᱟᱨᱟᱝ ᱠᱟᱱᱴᱷᱟᱲ, ᱠᱟᱱᱴᱷᱟᱲ ᱵᱟᱹᱧ ᱵᱚᱜᱚᱡ ᱫᱟᱲᱮᱭᱟᱜ ᱠᱟᱱᱟ, ᱞᱚᱲᱤᱭᱚ ᱜᱤᱭᱟᱹᱧ ᱤᱧ ᱫᱚ᱾ ᱚᱱᱟ ᱫᱚ ᱧᱩᱨᱩ ᱧᱩᱨᱩ ᱛᱮᱜᱮ ᱫᱟᱜ ᱠᱟᱱᱟ᱾ ᱧᱩᱨᱩ ᱞᱮᱱᱟ, ᱩᱱᱟᱹᱜ ᱪᱮᱛᱟᱱ ᱠᱷᱚᱱ ᱫᱚ ᱪᱤᱠᱟᱹᱛᱮᱢ ᱟᱬᱜᱚᱭᱟ? ᱜᱮᱫ ᱟᱬᱜᱚ ᱠᱮᱫ ᱫᱚᱠᱚ, ᱩᱱ ᱥᱚᱢᱚᱭ ᱧᱩᱨᱩᱭᱮᱱᱟ᱾ ᱜᱟᱛᱮ ᱠᱚ, ᱱᱚᱜᱼᱚᱭ ᱟᱹᱰᱤ ᱪᱮᱦᱨᱟᱧ ᱥᱟᱡᱟᱣ ᱠᱟᱫᱟ ᱯᱞᱮᱴ ᱨᱮ᱾ ᱪᱮᱠᱟ ᱵᱩᱡᱷᱟᱹᱜ ᱠᱟᱱᱟ? ᱚᱱᱟ ᱡᱚᱢ ᱠᱟᱛᱮ ᱧᱮᱞ ᱢᱮ᱾ ᱡᱚᱢᱟᱹᱧ᱾ ᱱᱮᱥ ᱫᱚ ᱱᱚᱣᱟ ᱜᱮ ᱯᱨᱚᱛᱷᱚᱢ ᱠᱟᱱᱴᱷᱟᱲ ᱵᱮᱞᱮ ᱡᱚᱢ ᱦᱩᱭᱩᱜ ᱠᱟᱱᱟ᱾ ᱠᱟᱹᱴᱤᱡ ᱵᱚᱸᱜᱟ ᱵᱩᱨᱩ ᱠᱚᱧ ᱮᱢᱟ ᱠᱚᱜᱮ᱾ ᱵᱚᱸᱜᱟ ᱵᱩᱨᱩ ᱮᱢᱟ ᱠᱟᱱᱟ, ᱡᱟᱝ ᱮ ᱜᱤᱰᱤᱭᱮᱫᱟ᱾ ᱡᱟᱝ ᱫᱚ ᱵᱟᱝ, ᱱᱚᱜᱼᱚᱭ ᱜᱤᱰᱤ ᱠᱮᱫᱟ᱾ ᱚᱱᱟ ᱫᱚ ᱵᱷᱤᱛᱤᱨ ᱨᱮᱱᱟᱜ᱾ ᱵᱟᱝ, ᱵᱷᱤᱛᱤᱨ ᱨᱮᱱᱟᱜ ᱜᱮ ᱫᱚ᱾ ᱦᱮᱸ, ᱱᱚᱜᱼᱚᱭ ᱵᱚᱸᱜᱟ ᱠᱟᱹᱴᱤᱡ ᱮᱢᱟᱜ ᱠᱚᱜᱮ᱾ ᱡᱚᱢ ᱠᱟᱛᱮ ᱧᱮᱞ ᱞᱮᱜᱮ ᱪᱮᱫ ᱞᱮᱠᱟ ᱵᱩᱡᱷᱟᱹᱜ ᱠᱟᱱᱟ᱾